ᱡᱤᱭᱚᱱ ᱟᱹᱨᱥᱤ ᱤᱭᱩᱴᱩᱵᱽ ᱪᱮᱱᱮᱞ ᱨᱮ ᱥᱟᱱᱟᱢ ᱠᱚ ᱢᱟᱱᱚᱥ ᱥᱟᱞᱟᱜ ᱤᱧ ᱟᱛᱟᱝ ᱫᱟᱨᱟᱢᱮᱫ ᱯᱮ ᱠᱟᱱᱟ᱾ ᱛᱤᱦᱤᱧ ᱫᱚ ᱟᱭᱢᱟ ᱨᱚᱠᱚᱢ ᱠᱟᱛᱷᱟᱧ ᱞᱟᱹᱭ ᱟᱵᱚᱱᱟ, ᱟᱨ ᱚᱱᱟ ᱤᱭᱟᱹᱛᱮ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱦᱟᱹᱵᱤᱡ ᱧᱮᱞ ᱛᱟᱵᱚᱱ ᱯᱮ᱾ ᱟᱨ ᱚᱠᱟ ᱫᱩᱢᱠᱟ ᱞᱳᱠᱥᱚᱵᱷᱟ ᱴᱚᱴᱷᱟ ᱠᱷᱚᱱ ᱡᱮᱵᱤᱠᱮᱥᱮᱥ ᱠᱷᱚᱱ ᱢᱤᱫ ᱯᱨᱚᱛᱭᱟᱥᱤ ᱛᱤᱸᱜᱩ ᱞᱮᱱ, ᱚᱠᱟ ᱫᱚ ᱵᱮᱵᱤ ᱞᱟᱛᱟ ᱧᱩᱛᱩᱢ ᱠᱟᱱ ᱛᱟᱭᱟ᱾ ᱟᱨ ᱱᱩᱭ ᱵᱮᱵᱤ ᱞᱟᱛᱟ ᱜᱮ ᱚᱠᱟ ᱢᱤᱫ ᱞᱳᱠᱛᱟᱱᱛᱨᱟ 19 ᱨᱮ ᱢᱤᱫ ᱤᱱᱴᱟᱨᱵᱷᱤᱭᱩ ᱦᱩᱭᱩᱜ ᱠᱟᱱ ᱛᱟᱭ ᱛᱟᱦᱮᱱᱟ, ᱚᱱᱟ ᱪᱮᱱᱮᱞ ᱦᱚᱛᱮ ᱛᱮ ᱵᱟᱰᱟᱭ ᱧᱟᱢ ᱠᱟᱱᱟ ᱡᱮ ᱠᱩᱲᱢᱤ ᱱᱩᱠᱩ ᱦᱚᱸ ᱮᱥᱴᱤ ᱨᱮᱭᱟᱜ ᱫᱟᱨᱡᱟ ᱮᱢᱟ ᱠᱚ ᱦᱩᱭᱩᱜᱼᱟ᱾ ᱟᱨ ᱱᱚᱝᱠᱟ ᱞᱮᱠᱟᱛᱮ ᱡᱚᱛᱚ ᱦᱚᱲ ᱢᱤᱞᱟᱹᱣ ᱠᱟᱛᱮ ᱠᱩᱲᱢᱤ ᱟᱨ ᱱᱩᱠᱩ ᱟᱹᱫᱤᱵᱟᱹᱥᱤ, ᱢᱮᱛᱟᱜ ᱢᱮ, ᱠᱩᱲᱢᱤ ᱦᱚᱸ ᱟᱹᱫᱤᱵᱟᱹᱥᱤ ᱮᱢ ᱠᱟᱛᱮ ᱢᱤᱫ ᱡᱚᱢᱠᱟᱣ ᱛᱮ ᱟᱱᱫᱳᱞᱚᱱ ᱦᱩᱭᱩᱜᱼᱟ, ᱱᱚᱣᱟ ᱩᱱᱤ ᱢᱮᱱ ᱦᱚᱪᱚ ᱠᱟᱫᱟ᱾ ᱟᱨ ᱫᱮᱞᱟ ᱚᱱᱟ ᱫᱚ ᱢᱤᱫ ᱡᱷᱟᱞᱟᱠ ᱟᱯᱮ ᱧᱮᱞ ᱦᱚᱪᱚ ᱞᱮᱯᱮ᱾ मिल के काम करेंगे, महतो या आदिवासी, हम लोग सब मिल के जेबीके। मतलब आप चाहते हैं कि महतो को आदिवासी में सम्मिलित किया जाए? जी, अगर उन लोग को मिलेगा तो उन लोग को मिलना चाहिए और हम लोग मिल के इस जेबीकेएसएस को मजबूत करेंगे और झारखंड के लिए, झारखंड के आदिवासी के लिए हम लोग मिल के लड़ के अपना अधिकार हक के लिए लड़ के लेंगे। मतलब आपको लग रहा है कि मिलना चाहिए, महतो को आदिवासी का दर्जा मिलना चाहिए? जी, मिलना चाहिए। ᱱᱚᱜᱼᱚᱭ ᱡᱮ ᱱᱩᱠᱩ ᱠᱩᱲᱢᱤ ᱢᱟᱦᱟᱛᱚ ᱮᱥᱴᱤ ᱨᱮ ᱫᱟᱨᱡᱟ ᱧᱟᱢ ᱞᱟᱹᱜᱤᱫ ᱱᱩᱠᱩ ᱠᱚ ᱥᱟᱯᱳᱨᱴ ᱟᱠᱚ ᱠᱟᱱᱟ᱾ ᱟᱨ ᱱᱚᱝᱠᱟ ᱞᱮᱠᱟᱛᱮ ᱢᱤᱫ ᱥᱚᱢᱟᱡᱽ ᱥᱩᱥᱟᱹᱨᱤᱭᱟᱹ ᱥᱩᱨᱭᱟ ᱥᱤᱝ ᱵᱮᱥᱨᱟ, ᱱᱩᱭ ᱦᱚᱸ ᱠᱩᱲᱢᱤ ᱮᱥᱴᱤ ᱨᱮᱭᱟᱜ ᱫᱟᱨᱡᱟ ᱧᱟᱢ ᱞᱟᱹᱜᱤᱫ ᱱᱩᱭ ᱦᱚᱸᱭ ᱟᱭᱢᱟ ᱫᱷᱚᱢ ᱱᱚᱝᱠᱟᱭ ᱢᱮᱱ ᱟᱠᱟᱫᱟ᱾ ᱢᱮᱱᱠᱷᱟᱱ ᱱᱚᱝᱠᱟ ᱞᱮᱠᱟᱛᱮ ᱥᱩᱨᱭᱟ ᱥᱤᱝ ᱵᱮᱥᱨᱟ ᱫᱚ ᱥᱚᱢᱟᱡᱽ ᱥᱩᱥᱟᱹᱨᱤᱭᱟᱹ ᱫᱚ ᱢᱤᱫ ᱞᱮᱠᱟᱛᱮ ᱵᱟᱢ ᱢᱮᱱ ᱫᱟᱲᱮᱭᱟᱭᱟ, ᱪᱮᱫᱟᱜ ᱡᱮ ᱱᱩᱭ ᱫᱚ ᱮᱴᱟᱜ ᱮᱴᱟᱜ ᱦᱚᱲ ᱱᱚᱣᱟ ᱮᱥᱴᱤ ᱨᱮᱭᱟᱜ ᱫᱟᱨᱡᱟ ᱧᱟᱢ ᱞᱟᱹᱜᱤᱫ ᱱᱚᱝᱠᱟᱱᱟᱜ ᱠᱟᱛᱷᱟᱭ ᱢᱮᱱᱮᱫ ᱠᱟᱱᱟ᱾ ᱟᱨ ᱥᱟᱶᱛᱮ ᱚᱠᱟ ᱱᱚᱣᱟ ᱡᱷᱟᱲᱠᱷᱚᱸᱰ ᱨᱮ ᱵᱤᱡᱮᱯᱤᱭᱟᱜ ᱥᱚᱨᱠᱟᱨ ᱪᱟᱞᱟᱜ ᱠᱟᱱ ᱛᱟᱦᱮᱱᱟ, ᱨᱟᱹᱜᱷᱩᱣᱟᱨ ᱥᱚᱨᱠᱟᱨ ᱨᱮ ᱛᱟᱦᱮᱸ ᱠᱟᱱᱟ, ᱟᱨ ᱩᱱ ᱚᱠᱛᱮ ᱨᱮᱦᱚᱸ ᱮᱥᱴᱤ ᱨᱮᱭᱟᱜ ᱫᱟᱨᱡᱟ ᱧᱟᱢ ᱞᱟᱹᱜᱤᱫ ᱯᱩᱨᱵ ᱥᱟᱝᱥᱚᱫ ᱥᱚᱭᱞᱮᱱᱫᱨᱚ ᱢᱟᱦᱟᱛᱚᱣᱟᱜ ᱟᱹᱭᱩᱨ ᱛᱮ 42ᱴᱤ, ᱢᱮᱛᱟᱜ ᱢᱮ, ᱵᱟᱨᱭᱟ ᱥᱟᱝᱥᱚᱫ ᱟᱨ 40ᱴᱤ ᱵᱤᱫᱷᱟᱭᱚᱠ ᱱᱚᱣᱟ ᱨᱮ ᱥᱚᱢᱚᱨᱛᱷᱚᱱ ᱠᱚ ᱮᱢ ᱪᱩᱠᱟᱹᱣ ᱠᱟᱫᱟ᱾ ᱟᱨ ᱱᱚᱣᱟ ᱨᱮ ᱚᱠᱚᱭ ᱵᱤᱡᱮᱯᱤ ᱯᱟᱨᱴᱤ ᱨᱮᱱ ᱦᱚᱸᱠᱚ ᱛᱟᱦᱮᱸ ᱠᱟᱱᱟ, ᱟᱨ ᱥᱟᱶᱛᱮ ᱚᱠᱚᱭ ᱡᱮᱮᱢᱮᱢ ᱨᱮᱱ ᱦᱚᱸᱠᱚ ᱛᱟᱦᱮᱸ ᱠᱟᱱᱟ᱾ ᱱᱚᱝᱠᱟ ᱞᱮᱠᱟᱛᱮ ᱵᱩᱡᱷᱟᱹᱜ ᱠᱟᱱᱟ ᱡᱮ ᱱᱚᱜᱼᱚᱭ ᱵᱷᱳᱴ ᱠᱷᱟᱹᱛᱤᱨ ᱥᱮ ᱱᱚᱰᱮ ᱚᱠᱚᱭ ᱥᱚᱢᱟᱡᱽ ᱨᱮᱭᱟᱜ ᱥᱮ ᱚᱠᱟᱴᱟᱜ ᱥᱚᱢᱟᱡᱽ ᱨᱮ ᱟᱹᱰᱤ ᱨᱟᱱᱟ ᱡᱳᱴ ᱢᱮᱱᱟᱜ ᱠᱚᱣᱟ ᱟᱨ ᱢᱤᱫ ᱢᱚᱛ ᱢᱮᱱᱟᱜ ᱠᱚᱣᱟ, ᱩᱱᱠᱩ ᱠᱚ ᱥᱟᱯᱳᱨᱴ ᱟᱠᱚ ᱠᱟᱱᱟ᱾ ᱡᱮᱞᱮᱠᱟ ᱠᱩᱲᱢᱤ ᱫᱚ ᱟᱹᱰᱤ ᱠᱮᱴᱮᱡ ᱢᱤᱫ ᱨᱟᱱᱟ ᱡᱳᱴ ᱨᱮ ᱢᱮᱱᱟᱜ ᱠᱚᱣᱟ, ᱢᱤᱫ ᱢᱚᱛ ᱨᱮ ᱢᱮᱱᱟᱜ ᱠᱚᱣᱟ, ᱟᱨ ᱩᱱᱠᱩᱣᱟᱜ ᱚᱱᱟ ᱨᱟᱱᱟ ᱡᱳᱴ ᱧᱮᱞᱛᱮ ᱱᱚᱰᱮᱱ ᱠᱚ ᱵᱤᱫᱷᱟᱭᱚᱠ ᱥᱟᱝᱥᱟᱫ ᱩᱱᱠᱩ ᱮᱥᱴᱤ ᱨᱮᱭᱟᱜ ᱫᱟᱨᱡᱟ ᱧᱟᱢ ᱞᱟᱹᱜᱤᱫ ᱩᱱᱠᱩ ᱠᱚ ᱥᱟᱯᱳᱨᱴᱟᱫ ᱠᱚ ᱛᱟᱦᱮᱸ ᱠᱟᱱᱟ᱾ ᱟᱨ ᱱᱚᱣᱟ ᱫᱚ ᱰᱷᱮᱨ ᱞᱟᱦᱟ ᱨᱮᱭᱟᱜ ᱠᱟᱛᱷᱟ ᱠᱟᱱᱟ᱾ ᱟᱨ ᱱᱚᱣᱟ ᱨᱮᱭᱟᱜ ᱤᱧ ᱞᱟᱹᱭ ᱟᱯᱮ ᱠᱟᱱᱟ, ᱱᱚᱣᱟ ᱛᱤᱱᱟᱹᱜ ᱛᱟᱹᱨᱤᱠᱷ ᱨᱮᱭᱟᱜ ᱯᱮᱯᱟᱨ ᱨᱮ ᱩᱰᱩᱠ ᱞᱮᱱᱟ, ᱟᱨ ᱚᱱᱟ ᱦᱚᱸᱧ ᱞᱟᱹᱭ᱾ ᱩᱱ ᱚᱠᱛᱮ ᱨᱮ, ᱢᱮᱛᱟᱜ ᱢᱮ, 2018 ᱨᱮ, ᱚᱠᱟ ᱫᱚ 9 ᱯᱷᱮᱵᱽᱨᱩᱣᱟᱨᱤ 2018 ᱦᱤᱞᱳᱜ ᱚᱠᱟ ᱯᱮᱯᱟᱨ ᱨᱮ ᱪᱷᱟᱯᱟ ᱞᱮᱱ ᱟᱨ ᱯᱨᱚᱵᱷᱟᱛ ᱠᱷᱚᱵᱚᱨ ᱨᱮ ᱪᱷᱟᱯᱟ ᱞᱮᱱ, ᱟᱨ ᱚᱱᱟᱨᱮ ᱚᱠᱚᱭ ᱠᱩᱲᱢᱤ ᱮᱥᱴᱤ ᱨᱮᱭᱟᱜ ᱫᱟᱨᱡᱟ ᱠᱚ ᱧᱟᱢ ᱞᱟᱹᱜᱤᱫ ᱠᱚ ᱟᱠᱚᱣᱟᱜ ᱥᱚᱢᱚᱨᱛᱷᱚᱱ ᱠᱚ ᱮᱢ ᱞᱮᱱ ᱟᱨ ᱟᱠᱚ ᱠᱚ ᱦᱟᱥᱛᱟᱠᱪᱷᱟᱨ ᱞᱮᱫ, ᱟᱨ ᱚᱱᱟᱜᱮ ᱚᱠᱟ ᱯᱮᱯᱟᱨ ᱨᱮ ᱨᱟᱠᱟᱵ ᱞᱮᱱᱟ, ᱚᱱᱟᱜᱮ ᱤᱧ ᱯᱮᱯᱟᱨ ᱨᱮᱭᱟᱜ ᱧᱮᱞ ᱠᱟᱛᱮ ᱤᱧ ᱚᱠᱚᱭ ᱜᱟᱹᱠᱷᱩᱲ ᱜᱟᱹᱠᱷᱩᱲ ᱠᱚᱣᱟᱜ ᱤᱧ ᱯᱟᱲᱦᱟᱣ ᱟᱸᱡᱚᱢ ᱟᱯᱮ ᱠᱟᱱᱟ᱾ ᱟᱨ ᱡᱮᱞᱮᱠᱟ ᱩᱱ ᱚᱠᱛᱮ ᱵᱤᱡᱮᱯᱤ ᱨᱮᱭᱟᱜ ᱥᱚᱨᱠᱟᱨ ᱡᱷᱟᱲᱠᱷᱚᱸᱰ ᱨᱮ ᱪᱟᱞᱟᱜ ᱠᱟᱱ ᱛᱟᱦᱮᱱᱟ, ᱟᱨ ᱱᱮᱛᱟ ᱯᱨᱚᱛᱤᱯᱚᱠᱷ ᱨᱮ ᱦᱮᱢᱚᱱᱛ ᱥᱚᱨᱮᱱᱮ ᱛᱟᱦᱮᱸ ᱠᱟᱱᱟ, ᱟᱨ ᱦᱮᱢᱚᱱᱛ ᱥᱚᱨᱮᱱ ᱦᱚᱸ ᱟᱭᱟᱜ ᱥᱚᱢᱚᱨᱛᱷᱚᱱᱮ ᱮᱢ ᱪᱩᱠᱟᱹᱣ ᱟᱠᱟᱫ ᱛᱟᱦᱮᱱᱟ᱾ ᱥᱟᱝᱥᱚᱫ ᱵᱤᱫᱽᱭᱩᱛ ᱵᱚᱨᱚᱱ ᱢᱟᱦᱟᱛᱚ, ᱱᱩᱭ ᱦᱚᱸᱭ ᱥᱚᱢᱚᱨᱛᱷᱚᱱ ᱟᱠᱟᱫ ᱛᱟᱦᱮᱱᱟ᱾ ᱨᱟᱢ ᱴᱟᱦᱟᱞ ᱪᱳᱣᱫᱷᱚᱨᱤ, ᱪᱟᱢᱯᱟᱹᱭ ᱥᱚᱨᱮᱱ, ᱭᱳᱜᱮᱥᱣᱚᱨ ᱢᱟᱦᱟᱛᱚ, ᱭᱳᱜᱮᱱᱫᱨᱚ ᱯᱨᱚᱥᱟᱫᱽ, ᱡᱚᱭ ᱯᱨᱚᱠᱟᱥ ᱵᱷᱟᱭ, ᱥᱟᱫᱷᱩᱵᱟᱨᱟᱱ ᱢᱟᱦᱟᱛᱚ, ᱡᱚᱜᱚᱱᱱᱟᱛᱷ ᱢᱟᱦᱟᱛᱚ, ᱱᱟᱜᱮᱱᱫᱨᱚ ᱢᱟᱦᱟᱛᱚ, ᱤᱨᱯᱷᱟᱱ ᱟᱱᱥᱟᱨᱤ, ᱚᱠᱚᱭ ᱫᱚ ᱠᱚᱝᱜᱨᱮᱥ ᱯᱟᱨᱴᱤ ᱠᱷᱚᱡ ᱵᱤᱫᱷᱟᱭᱚᱠ ᱠᱟᱱᱟᱭ, ᱛᱟᱞᱟ ᱢᱟᱨᱟᱱᱰᱤ, ᱫᱚᱥᱨᱚᱛᱷ ᱜᱟᱜᱟᱨᱟᱭ, ᱵᱤᱠᱟᱥ ᱢᱩᱱᱰᱟ, ᱱᱟᱨᱟᱭᱚᱱ ᱫᱟᱥ, ᱚᱢᱤᱛ ᱠᱩᱢᱟᱨ, ᱡᱚᱭ ᱯᱨᱚᱠᱟᱥ ᱵᱚᱨᱢᱟ, ᱨᱚᱵᱤᱱᱫᱨᱚ ᱢᱟᱦᱟᱛᱚ, ᱣᱮᱨᱪᱤ ᱱᱟᱨᱟᱭᱚᱱ, ᱯᱨᱚᱠᱟᱥ ᱨᱟᱢ, ᱯᱨᱚᱫᱤᱯ ᱭᱟᱫᱚᱵ, ᱠᱩᱥᱣᱟᱦᱟ ᱥᱤᱵ ᱯᱩᱡᱟᱱ, ᱟᱱᱚᱱᱫ ᱳᱡᱷᱟ, ᱚᱠᱚᱭ ᱫᱚ ᱨᱟᱡᱽᱢᱟᱦᱟᱞ ᱵᱤᱫᱷᱟᱱ ᱥᱚᱵᱷᱟ ᱴᱚᱴᱷᱟ ᱨᱮᱱ ᱵᱤᱫᱷᱟᱭᱚᱠ ᱠᱟᱱᱟᱭ, ᱪᱚᱱᱫᱨᱚ ᱯᱨᱚᱠᱟᱥ ᱪᱳᱣᱫᱷᱚᱨᱤ, ᱜᱚᱱᱮᱥ ᱜᱟᱸᱡᱩ, ᱨᱟᱡᱽᱠᱩᱢᱟᱨ ᱭᱟᱫᱚᱵ, ᱱᱤᱨᱢᱚᱞᱟ ᱫᱮᱵᱤ ᱮᱢᱟᱱ ᱱᱩᱠᱩ ᱥᱚᱢᱚᱨᱛᱷᱚᱱ ᱠᱚ ᱮᱢ ᱞᱮᱫᱟ᱾ ᱟᱨ ᱵᱤᱥᱮᱥ ᱚᱱᱟ ᱯᱮᱯᱟᱨ ᱨᱮᱭᱟᱜ ᱚᱱᱠᱟ ᱥᱟᱯᱷᱟ ᱥᱮ ᱯᱩᱥᱴᱟᱹᱣ ᱚᱞ ᱵᱟᱝ ᱧᱮᱞ ᱴᱷᱤᱠᱚᱜ ᱠᱟᱱᱟ, ᱟᱨ ᱚᱱᱠᱟ ᱞᱮᱠᱟᱛᱮ ᱟᱫᱚᱢ ᱠᱚᱣᱟᱜ ᱧᱩᱛᱩᱢ ᱵᱷᱩᱞ ᱤᱧ ᱨᱚᱲ ᱠᱟᱫᱟ ᱯᱟᱥᱮᱡ, ᱟᱨ ᱥᱟᱶᱛᱮ ᱟᱫᱚᱢ ᱠᱚᱣᱟᱜ ᱧᱩᱛᱩᱢ ᱵᱟᱹᱧ ᱞᱟᱹᱭ ᱞᱮᱫᱟ᱾ ᱟᱨ ᱦᱚᱸᱜᱼᱚᱭ ᱱᱚᱝᱠᱟ ᱦᱩᱭᱩᱜ ᱠᱟᱱᱟ ᱡᱮ ᱚᱠᱟ ᱫᱚ ᱚᱠᱚᱭᱟᱜ ᱢᱤᱫ ᱨᱟᱱᱟ ᱡᱳᱴ ᱠᱚ ᱧᱮᱞ ᱮᱫᱟ, ᱚᱠᱚᱭ ᱫᱚ ᱢᱤᱫ ᱡᱩᱢ ᱜᱮᱭᱟ ᱠᱚ᱾ ᱟᱨ ᱠᱩᱲᱢᱤ ᱥᱚᱢᱟᱡᱽ ᱨᱮᱭᱟᱜ ᱱᱚᱣᱟ ᱢᱤᱫ ᱡᱩᱢ ᱧᱮᱞᱛᱮ ᱟᱨ ᱩᱱᱠᱩ ᱠᱚᱣᱟᱜ ᱵᱷᱳᱴ ᱧᱟᱢ ᱠᱷᱟᱹᱛᱤᱨ ᱛᱮ ᱱᱚᱝᱠᱟ ᱞᱮᱠᱟ ᱱᱩᱠᱩ ᱠᱚ ᱩᱱᱠᱩ ᱠᱚ ᱥᱚᱢᱚᱨᱛᱷᱚᱱ ᱟᱠᱚ ᱠᱟᱱ ᱛᱟᱦᱮᱸ ᱠᱟᱱᱟ᱾ ᱟᱨ ᱚᱱᱠᱟ ᱞᱮᱠᱟᱛᱮ ᱱᱩᱠᱩ ᱠᱚ ᱥᱤᱜᱽᱱᱮᱪᱟᱨ ᱪᱩᱠᱟᱹᱣ ᱟᱠᱟᱫ ᱛᱟᱦᱮᱸ ᱠᱟᱱᱟ᱾ ᱠᱩᱲᱢᱤ ST ᱨᱮ ᱫᱟᱨᱡᱟ ᱧᱟᱢ ᱞᱟᱹᱜᱤᱫ ᱚᱠᱚᱭ ᱫᱚ ᱨᱟᱦᱩᱞ ᱜᱟᱱᱫᱷᱤ ᱠᱟᱱᱟᱭ, ᱱᱩᱭ ᱨᱟᱦᱩᱞ ᱜᱟᱱᱫᱷᱤ ᱦᱚᱸ ᱱᱤᱛᱚᱜ ᱟᱭᱟᱜ ᱥᱚᱨᱠᱟᱨ ᱵᱮᱱᱟᱣ ᱞᱮᱱᱠᱷᱟᱱ ᱱᱩᱭ ᱦᱚᱸ ᱱᱚᱣᱟ ᱠᱚ ᱨᱮᱭᱟᱜ ᱫᱟᱨᱡᱟᱭ ᱮᱢᱟ ᱠᱚᱣᱟ᱾ ᱡᱮ ᱠᱩᱲᱢᱤ ST ᱨᱮᱭᱟᱜ ᱫᱟᱨᱡᱟ ᱠᱚ ᱠᱷᱚᱡᱚᱜ ᱠᱟᱱ, ᱱᱩᱠᱩ ᱦᱚᱸ ᱠᱩᱲᱢᱤ ST ᱨᱮᱭᱟᱜ ᱫᱟᱨᱡᱟᱭ ᱮᱢᱟ ᱠᱚᱣᱟ᱾ ᱟᱫᱚ ᱦᱚᱸᱜᱼᱚᱭ ᱱᱚᱝᱠᱟ ᱦᱩᱭᱩᱜ ᱠᱟᱱᱟ᱾ ᱟᱨ ᱱᱚᱣᱟ ᱚᱠᱟ ᱟᱭᱟᱜ ᱠᱟᱛᱷᱟ ᱨᱮᱭ ᱢᱮᱱ ᱟᱠᱟᱫ ᱥᱮ ᱯᱮᱯᱟᱨ ᱠᱚᱨᱮ ᱨᱟᱠᱟᱵ ᱟᱠᱟᱱ, ᱟᱨ ᱱᱚᱣᱟ ᱠᱚ ᱟᱫᱷᱟᱨ ᱛᱮᱜᱮ ᱤᱧ ᱦᱚᱧ ᱢᱮᱱᱮᱫ ᱠᱟᱱᱟ᱾ ᱟᱫᱚ ᱱᱤᱛᱚᱜ ᱱᱚᱝᱠᱟᱱᱟᱜ ᱦᱩᱭᱩᱜ ᱠᱟᱱᱟ ᱡᱮ ᱚᱠᱚᱭ ᱥᱚᱢᱟᱡᱽ ᱨᱮᱱ ᱦᱚᱲ ᱠᱮᱴᱮᱡ ᱠᱚ ᱧᱮᱞᱮᱫ ᱠᱚᱣᱟ ᱟᱨ ᱩᱱᱠᱩ ᱥᱚᱢᱟᱡᱽ ᱨᱮᱱ ᱦᱚᱲ ᱱᱮᱛᱟ ᱥᱮ ᱢᱮᱛᱟᱜ ᱢᱮ ᱵᱤᱫᱷᱟᱭᱚᱠ ᱥᱟᱝᱥᱟᱫ, ᱩᱱᱠᱩ ᱥᱮᱫ ᱠᱚ ᱠᱩᱰᱵᱩᱨᱚᱜ ᱠᱟᱱᱟ ᱟᱨ ᱩᱱᱠᱩᱣᱟᱜ ᱠᱟᱛᱷᱟ ᱠᱚ ᱟᱸᱡᱚᱢᱮᱫ ᱠᱟᱱᱟ᱾ ᱢᱮᱱᱠᱷᱟᱱ ᱥᱟᱱᱛᱟᱞ ᱥᱚᱢᱟᱡᱽ ᱨᱮᱱ ᱦᱚᱲ ᱟᱹᱰᱤ ᱟᱭᱢᱟ ᱜᱮ ᱢᱤᱫ ᱨᱟᱱᱟ ᱡᱳᱴ ᱨᱮ ᱵᱟᱹᱱᱩᱜ ᱠᱚᱣᱟ᱾ ᱟᱨ ᱱᱚᱣᱟ ᱨᱟᱱᱟ ᱡᱳᱴ ᱨᱮ ᱵᱟᱹᱱᱩᱜ ᱠᱚ ᱠᱷᱟᱹᱛᱤᱨ ᱛᱮ ᱱᱩᱠᱩᱣᱟᱜ ᱥᱚᱢᱟᱡᱽ ᱥᱮ ᱱᱩᱠᱩᱣᱟᱜ ᱚᱠᱟ ᱟᱨᱟᱠᱪᱷᱟᱱ ᱠᱟᱱᱟ, ᱱᱚᱣᱟ ᱦᱚᱸ ᱪᱷᱤᱛᱤᱨ ᱯᱷᱤᱫᱤᱨ ᱦᱩᱭ ᱫᱟᱲᱮᱭᱟᱜᱼᱟ ᱟᱨ ᱱᱚᱣᱟ ᱦᱚᱸ ᱠᱚ ᱨᱮᱡ ᱫᱟᱲᱮᱭᱟᱠᱚᱣᱟ᱾ ᱟᱨ ᱪᱮᱫᱟᱜ ᱡᱮ ᱱᱩᱠᱩ ᱠᱩᱲᱢᱤ ᱦᱚᱸ ST ᱨᱮᱭᱟᱜ ᱫᱟᱨᱡᱟ ᱠᱚ ᱧᱟᱢ ᱞᱮᱠᱷᱟᱡ, ᱱᱚᱸᱰᱮᱱ ᱠᱚ ᱦᱚᱲ ᱚᱠᱟ ᱟᱨᱟᱠᱪᱷᱟᱱ ᱠᱟᱱᱟ, ᱱᱩᱠᱩ ᱠᱚ ᱟᱠᱚᱣᱟᱜ ᱡᱩᱲᱩ ᱟᱠᱚ ᱠᱚ ᱨᱮᱡ ᱦᱚᱪᱚᱜᱼᱟ᱾ ᱟᱨ ᱢᱮᱱᱠᱷᱟᱱ ᱚᱠᱚᱭ ᱥᱟᱱᱛᱟᱞ ᱠᱟᱱᱟ ᱠᱚ, ᱢᱮᱛᱟᱜ ᱢᱮ ᱮᱱᱟᱱ ᱨᱮᱧ ᱞᱟᱹᱭ ᱠᱮᱫ, ᱚᱠᱚᱭ ᱵᱮᱵᱤᱞᱟᱛᱟ ᱴᱩᱰᱩ, ᱱᱩᱭ ᱦᱚᱸ ᱱᱩᱠᱩᱭ ᱥᱚᱢᱚᱨᱛᱷᱚᱱ ᱟᱠᱚ ᱠᱟᱱᱟ, ᱥᱮ ᱱᱩᱠᱩᱭ ST ᱨᱮᱭᱟᱜ ᱫᱟᱨᱡᱟ ᱧᱟᱢᱚᱜ ᱨᱮᱭᱟᱜ ᱮ ᱢᱮᱱᱮᱫ ᱠᱟᱱᱟ᱾ ᱟᱨᱦᱚᱸ ᱚᱱᱠᱟ ᱟᱨᱦᱚᱸ ᱢᱮᱱᱟᱜ ᱠᱚᱣᱟ ᱯᱟᱥᱮᱡ᱾ ᱢᱮᱱᱠᱷᱟᱱ ᱱᱚᱣᱟ ᱵᱷᱤᱰᱤᱭᱳ ᱨᱮ ᱟᱯᱮ ᱪᱮᱫ ᱞᱮᱠᱟ ᱯᱮ ᱟᱹᱭᱠᱟᱹᱣ ᱠᱮᱫᱟ ᱱᱚᱣᱟ ᱧᱮᱞ ᱠᱟᱛᱮ, ᱟᱸᱡᱚᱢ ᱠᱟᱛᱮ, ᱚᱱᱟᱜᱮ ᱟᱯᱮ ᱠᱚᱢᱮᱱᱴ ᱠᱟᱛᱮ ᱞᱟᱹᱭ ᱯᱮ᱾ ᱱᱚᱣᱟ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾ ᱢᱟ ᱥᱟᱱᱟᱢ ᱠᱚ ᱡᱚᱦᱟᱨ᱾